ᱫᱚ ᱵᱟᱝᱢᱟ ᱠᱮᱱᱥᱮᱞ ᱟᱠᱟᱱᱟ, ᱠᱚ ᱯᱚᱥᱴᱯᱳᱱ ᱟᱠᱟᱫ ᱛᱟᱵᱚᱱᱟ᱾ ᱟᱫᱚ ᱱᱚᱣᱟ ᱫᱚ ᱟᱹᱞᱤᱧ ᱢᱤᱫᱴᱮᱱ ᱞᱤᱧ ᱧᱮᱞ ᱮᱫᱟ, ᱢᱤᱫᱴᱮᱱ ᱱᱚᱣᱟ ᱥᱟᱡᱤᱥ ᱢᱟᱫᱽᱫᱷᱚᱢ ᱛᱮ ᱱᱚᱣᱟ ᱡᱟᱹᱨᱩᱲ ᱢᱤᱫᱴᱮᱱ ᱱᱚᱣᱟ ᱦᱩᱭ ᱟᱠᱟᱱᱟ᱾ ᱟᱨ ᱚᱱᱟ ᱞᱮᱠᱟᱛᱮ ᱱᱤᱛ ᱦᱟᱹᱵᱤᱡ ᱚᱠᱟᱨᱮ ᱦᱩᱭᱩᱜᱼᱟ, ᱩᱱᱟᱹᱜ ᱵᱮᱥ ᱴᱷᱤᱠ ᱫᱚ ᱱᱟᱦᱟᱜ ᱟᱹᱞᱤᱧ ᱵᱟᱹᱞᱤᱧ ᱵᱩᱡᱷᱟᱹᱣ ᱴᱷᱤᱠ ᱠᱟᱫᱟ, ᱯᱨᱳᱜᱨᱟᱢ ᱚᱠᱟ ᱥᱮᱫ ᱨᱮ ᱦᱩᱭᱩᱜ ᱞᱟᱹᱜᱤᱫᱚᱜ ᱠᱟᱱᱟ᱾ ᱟᱫᱚ ᱚᱱᱟ ᱤᱭᱟᱹᱛᱮ ᱱᱤᱛᱚᱜ ᱤᱭᱟᱹ ᱦᱟᱹᱵᱤᱡ ᱫᱚ ᱩᱱᱟᱹᱜ ᱵᱮᱥ ᱛᱮ ᱵᱟᱹᱞᱤᱧ ᱵᱩᱡᱷᱟᱹᱣ ᱠᱟᱫ ᱛᱮ ᱞᱟᱦᱟ ᱥᱮᱭᱟᱜ ᱠᱟᱛᱷᱟ ᱫᱚ ᱱᱟᱦᱟᱜ ᱩᱱᱟᱹᱜ ᱵᱟᱹᱞᱤᱧ ᱞᱟᱹᱭ ᱫᱟᱲᱮᱭᱟᱜ ᱠᱟᱱᱟ᱾ ᱟᱫᱚ ᱚᱱᱟ ᱤᱭᱟᱹᱛᱮ ᱡᱟᱦᱟᱸ ᱱᱚᱣᱟ ᱚᱞᱪᱤᱠᱤ ᱵᱤᱨᱳᱫᱷ ᱨᱮᱭᱟᱜ ᱠᱟᱛᱷᱟ ᱦᱚᱸ ᱡᱟᱦᱟᱸ ᱟᱸᱡᱚᱢᱚᱜ ᱠᱟᱱᱟ, ᱡᱟᱦᱟᱸᱭ ᱠᱚ ᱵᱤᱨᱳᱫᱷ ᱫᱟ, ᱟᱨ ᱩᱱᱠᱩ ᱫᱚ ᱟᱹᱞᱤᱧᱟᱜ ᱦᱩᱫᱤᱥ ᱞᱮᱠᱟ ᱛᱮᱞᱤᱧ ᱵᱩᱡᱷᱟᱹᱣ ᱫᱟ, ᱯᱟᱥᱮᱡ ᱩᱱᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ᱾ ᱟᱨ ᱟᱹᱫᱤᱵᱟᱹᱥᱤ ᱠᱚ ᱛᱟᱦᱮᱱ ᱠᱷᱟᱡ ᱛᱤᱦᱤᱧ ᱟᱵᱚᱣᱟᱜ ᱱᱚᱣᱟ ᱨᱮ ᱥᱟᱱᱛᱟᱲ ᱠᱚᱠᱚ ᱛᱟᱦᱮᱱ ᱠᱷᱟᱡ ᱫᱚ ᱯᱟᱥᱮᱡ ᱱᱚᱣᱟ ᱛᱤᱦᱤᱧ ᱟᱵᱚᱣᱟᱜ ᱚᱞᱪᱤᱠᱤ ᱞᱤᱯᱤ ᱵᱟᱠᱚ ᱵᱤᱨᱳᱫᱷ ᱠᱮᱭᱟ᱾ ᱟᱨ ᱚᱱᱟ ᱤᱭᱟᱹᱛᱮ ᱛᱤᱦᱤᱧ ᱟᱹᱞᱤᱧ ᱞᱤᱧ ᱢᱮᱱᱫᱟ, ᱡᱟᱦᱟᱸᱭ ᱠᱚ ᱵᱤᱨᱳᱫᱷ ᱫᱟ ᱯᱟᱥᱮᱡ ᱩᱱᱠᱩ ᱫᱚ ᱟᱵᱚ ᱟᱹᱫᱤᱵᱟᱹᱥᱤ ᱥᱮ ᱥᱟᱱᱛᱟᱲ ᱫᱚᱠᱚ ᱵᱟᱝ ᱠᱟᱱᱟ᱾ ᱟᱨ ᱵᱤᱨᱳᱫᱷ ᱠᱚᱫᱚ ᱯᱟᱥᱮᱡ ᱢᱤᱫᱴᱮᱡ ᱮᱴᱟᱜ ᱠᱚᱠᱚ ᱦᱩᱭᱩᱜᱼᱟ᱾ ᱟᱨ ᱚᱱᱟᱨᱮ ᱩᱱᱠᱩ ᱟᱵᱚ ᱫᱤᱠ ᱵᱷᱨᱚᱢᱤᱛ ᱠᱚ ᱞᱟᱹᱜᱤᱫ ᱯᱟᱥᱮᱡ ᱟᱹᱰᱤ ᱡᱳᱨᱥᱳᱨ ᱠᱚ ᱞᱟᱜᱟᱣ ᱠᱟᱱᱟ᱾ ᱟᱫᱚ ᱚᱱᱟ ᱤᱭᱟᱹᱛᱮ ᱟᱹᱞᱤᱧ ᱥᱮᱫ ᱠᱷᱚᱱ ᱞᱤᱧ ᱢᱮᱱᱟ, ᱱᱚᱣᱟ ᱡᱚᱛᱚ ᱦᱚᱲᱟᱜ ᱜᱚᱲᱚ ᱥᱚᱯᱚᱦᱚᱫ ᱛᱮ ᱩᱱᱠᱩ ᱡᱟᱦᱟᱸ ᱠᱚ ᱯᱞᱟᱱ ᱠᱚ ᱵᱮᱱᱟᱣ ᱠᱟᱫᱟ, ᱚᱱᱟ ᱫᱚ ᱚᱠᱟ ᱦᱟᱞᱚᱛ ᱨᱮᱜᱮ ᱵᱟᱵᱚ ᱥᱟᱠᱥᱮᱥ ᱦᱚᱪᱚ ᱛᱟᱠᱚᱣᱟ᱾ ᱟᱫᱚ ᱚᱱᱟ ᱤᱭᱟᱹᱛᱮ ᱟᱹᱰᱤ ᱡᱟᱹᱥᱛᱤ ᱟᱹᱞᱤᱧ ᱵᱟᱹᱞᱤᱧ ᱨᱚᱲᱟ, ᱱᱤᱭᱟᱹ ᱠᱷᱟᱴᱚ ᱠᱟᱛᱷᱟ ᱛᱮᱜᱮ ᱟᱹᱞᱤᱧ ᱞᱤᱧ ᱢᱩᱪᱟᱹᱫᱟ᱾ ᱟᱪᱪᱷᱟ, ᱟᱹᱰᱤ ᱟᱹᱰᱤ ᱥᱟᱨᱦᱟᱣ᱾ ᱛᱟᱦᱚᱞᱮ ᱡᱚᱛᱚ ᱠᱚᱜᱮ, ᱟᱪᱪᱷᱟ ᱜᱚᱢᱠᱮ, ᱟᱹᱵᱤᱱ ᱱᱚᱰᱮᱱ ᱜᱮ ᱟᱹᱵᱤᱱ ᱫᱚ? ᱦᱳᱭ, ᱫᱩᱢᱠᱟ ᱡᱮᱞᱟ ᱜᱮ᱾ ᱫᱩᱢᱠᱟ ᱡᱮᱞᱟ ᱜᱮ᱾ ᱦᱳᱭ᱾ ᱮᱱᱠᱷᱟᱱ ᱱᱚᱰᱮ ᱱᱚᱣᱟ ᱞᱩᱢᱟᱹᱭ ᱦᱟᱣᱮᱞᱤ, ᱦᱳᱭ᱾ ᱞᱩᱢᱟᱹᱭ ᱦᱟᱣᱮᱞᱤ ᱛᱚ? ᱮᱱᱠᱷᱟᱱ ᱱᱚᱰᱮ ᱟᱹᱰᱤ ᱟᱭᱢᱟ ᱱᱚᱰᱮ ᱠᱚ ᱦᱮᱡ ᱟᱠᱟᱱᱟ ᱟᱵᱚᱨᱮᱱ ᱡᱟᱦᱟᱸ ᱚᱞᱪᱤᱠᱤ ᱫᱩᱞᱟᱹᱲᱤᱭᱟᱹ ᱠᱚ᱾ ᱦᱳᱭ᱾ ᱛᱮᱦᱮᱧ ᱡᱟᱦᱟᱸ ᱦᱟᱱᱟ ᱥᱤᱫᱩ ᱠᱟᱹᱱᱦᱩ ᱥᱴᱮᱰᱤᱭᱟᱢ ᱨᱮ ᱡᱟᱦᱟᱸ ᱦᱩᱭᱩᱜ ᱠᱟᱛᱷᱟ ᱛᱟᱦᱮᱸ ᱠᱟᱱᱟ, ᱚᱱᱟ ᱪᱮᱫᱟᱜ ᱵᱟᱝ ᱦᱩᱭᱩᱜ ᱠᱟᱱᱟ? ᱟᱹᱵᱤᱱ ᱢᱤᱫ ᱵᱟᱨ ᱠᱟᱛᱷᱟ ᱵᱤᱱ ᱞᱟᱹᱭ ᱫᱟᱲᱮᱭᱟᱜᱼᱟ ᱚᱱᱟ ᱤᱫᱤ ᱠᱟᱛᱮ? ᱦᱳᱭ, ᱟᱫᱚ ᱚᱱᱠᱟ ᱢᱟ ᱦᱟᱸᱜ ᱵᱟᱲᱟᱭ ᱵᱟᱹᱱᱩᱜᱼᱟ᱾ ᱱᱚᱰᱮ ᱠᱷᱚᱱᱟᱜ 45 ᱠᱤᱞᱳᱢᱤᱴᱟᱨ ᱥᱟᱺᱜᱤᱧ ᱠᱷᱚᱱᱟᱜ ᱞᱤᱧ ᱦᱮᱡ ᱟᱠᱟᱱᱟ᱾ ᱟᱪᱪᱷᱟ᱾ ᱫᱩᱢᱠᱟ ᱡᱮᱞᱟ ᱜᱮ ᱯᱟᱲᱟᱜ ᱠᱟᱱᱟ, 45 ᱠᱤᱞᱳᱢᱤᱴᱟᱨ ᱥᱟᱺᱜᱤᱧ᱾ ᱟᱫᱚ ᱱᱚᱰᱮᱱ ᱠᱚ ᱡᱟᱦᱟᱸ ᱠᱚᱢᱤᱴᱤ, ᱩᱱᱠᱩ ᱥᱚᱸᱜᱮ ᱧᱟᱯᱟᱢ ᱟᱹᱣᱨᱤ ᱦᱩᱭᱩᱜᱼᱟ, ᱚᱱᱟᱛᱮ ᱱᱤᱛ ᱫᱷᱟᱹᱨᱤᱡ ᱫᱚ ᱵᱟᱹᱞᱤᱧ ᱞᱟᱹᱭ ᱫᱟᱲᱮᱭᱟᱜᱼᱟ᱾ ᱟᱪᱪᱷᱟ, ᱱᱚᱣᱟ ᱫᱩᱢᱠᱟᱹ ᱡᱮᱞᱟ, ᱟᱢ ᱢᱟ ᱫᱩᱢᱠᱟᱹ ᱡᱮᱞᱟ ᱨᱤᱱᱤᱡ ᱠᱟᱱᱟᱢ, ᱦᱳᱭ᱾ ᱮᱱᱠᱷᱟᱱ ᱱᱚᱣᱟ ᱚᱞᱪᱤᱠᱤ ᱱᱚᱣᱟ ᱠᱚᱨᱮ ᱪᱮᱫ ᱞᱮᱠᱟ ᱪᱷᱟᱨᱟᱣ ᱯᱟᱥᱱᱟᱣ ᱟᱠᱟᱱᱟ? ᱦᱳᱭ, ᱱᱤᱛᱚᱜ ᱫᱚ ᱵᱟᱹᱭ ᱵᱟᱹᱭᱛᱮ ᱚᱞᱪᱤᱠᱤ ᱞᱟᱦᱟ ᱥᱮᱫ ᱛᱟᱲᱟᱢ ᱟᱠᱟᱫᱼᱟᱭ᱾ ᱟᱨ ᱱᱤᱭᱟᱹ ᱢᱮ ᱨᱮᱭᱟᱜ ᱢᱩᱪᱟᱹᱫ ᱥᱮᱫ ᱛᱮᱜᱮ ᱱᱚᱰᱮ ᱴᱨᱮᱱᱤᱝ ᱟᱞᱮ ᱞᱮ ᱮᱢᱟᱫ ᱠᱚ ᱛᱟᱦᱮᱸᱫ, 3 ᱢᱟᱦᱟ ᱨᱮᱭᱟᱜ ᱴᱨᱮᱱᱤᱝ᱾ ᱡᱟᱦᱟᱸᱭ ᱠᱚ ᱚᱞᱪᱤᱠᱤ ᱡᱟᱦᱟᱸ ᱞᱮᱠᱟ ᱠᱚ ᱜᱟᱵᱟᱱᱮᱫ ᱛᱟᱦᱮᱸᱜᱼᱟ, ᱩᱫ ᱟᱜ ᱚᱜ, ᱦᱮᱸ, ᱫᱟ, ᱦᱮᱸ᱾ ᱚᱱᱟ ᱨᱮᱜᱮ ᱠᱟᱹᱡ ᱩᱱᱠᱩ ᱠᱚ ᱩᱱᱩᱢ ᱮᱫᱟ, ᱚᱱᱟ ᱵᱟᱝ ᱵᱟᱲᱟᱭ ᱠᱷᱟᱹᱛᱤᱨ ᱛᱮ᱾ ᱚᱱᱟ ᱨᱮᱭᱟᱜ ᱜᱮ 3 ᱢᱟᱦᱟ ᱴᱨᱮᱱᱤᱝ ᱞᱮ ᱫᱚᱦᱚ ᱞᱮᱫᱟ᱾ ᱴᱨᱮᱱᱤᱝ ᱫᱚ ᱚᱠᱟ ᱯᱟᱦᱴᱟ ᱠᱷᱚᱱ, ᱮᱥᱮᱠᱟ ᱯᱟᱦᱴᱟ ᱠᱷᱚᱱ ᱥᱮ ᱚᱞᱪᱤᱠᱤ ᱵᱟᱹᱭᱥᱤ ᱯᱟᱦᱴᱟ ᱠᱷᱚᱱ ᱥᱮ ᱡᱟᱦᱟᱸ ᱟᱹᱛᱩ ᱢᱟᱹᱡᱷᱤ ᱯᱟᱦᱴᱟ ᱠᱷᱚᱱ ᱥᱮ ᱚᱠᱟ ᱞᱮᱠᱟ? ᱟᱹᱛᱩ ᱢᱟᱹᱡᱷᱤ ᱯᱟᱦᱴᱟ ᱠᱷᱚᱱ᱾ ᱡᱟᱦᱟᱸᱭ ᱠᱚ ᱱᱚᱰᱮ ᱟᱹᱰᱤ ᱜᱟᱱ ᱚᱞᱪᱤᱠᱤ ᱵᱟᱠᱚ ᱵᱟᱲᱟᱭ ᱛᱟᱦᱮᱸᱫ, ᱟᱡ ᱟᱡ ᱠᱚ ᱯᱟᱲᱦᱟᱣᱮᱫ ᱛᱟᱦᱮᱸᱫ, ᱟᱫᱚ ᱩᱱᱠᱩ ᱠᱞᱤᱭᱟᱨ ᱩᱛᱟᱹᱨ ᱠᱮᱫ ᱠᱚᱣᱟᱞᱮ᱾ ᱚᱱᱠᱟ 75ᱴᱤ ᱜᱟᱱ ᱜᱤᱫᱽᱨᱟᱹ ᱠᱚ ᱛᱟᱦᱮᱸ ᱠᱟᱱᱟ᱾ ᱟᱪᱪᱷᱟ, ᱠᱩᱲᱤ ᱜᱤᱫᱽᱨᱟᱹ, ᱠᱚᱲᱟ ᱜᱤᱫᱽᱨᱟᱹ᱾ ᱮᱱᱠᱷᱟᱱ ᱫᱩᱢᱠᱟᱹ ᱡᱤᱞᱟᱹ ᱫᱚ ᱚᱠᱟ ᱥᱮᱫ ᱨᱮ ᱚᱲᱟᱜ ᱫᱚ, ᱚᱠᱟ ᱟᱹᱛᱩ? ᱚ, ᱦᱟᱛᱵᱟᱲᱤ᱾ ᱚᱠᱟ ᱛᱷᱟᱱᱟ ᱯᱟᱲᱟᱜᱼᱟ? ᱥᱤᱠᱟᱨᱤᱯᱟᱲᱟ ᱛᱷᱟᱱᱟ᱾ ᱟᱨ ᱟᱢᱟᱜ ᱧᱩᱛᱩᱢ ᱫᱚ? ᱵᱤᱱᱳᱫ ᱥᱚᱨᱮᱱ᱾ ᱵᱤᱱᱳᱫ ᱥᱚᱨᱮᱱ᱾ ᱮᱱᱠᱷᱟᱱ ᱵᱤᱱᱳᱫ ᱥᱚᱨᱮᱱ ᱵᱚᱱ ᱧᱮᱞᱮ ᱠᱟᱱᱟ᱾ ᱢᱤᱫᱴᱟᱝ ᱠᱟᱛᱷᱟ ᱠᱚ ᱞᱟᱹᱭᱟ ᱡᱮ ᱯᱟᱹᱨᱥᱤ ᱞᱟᱹᱜᱤᱫ ᱛᱮ ᱡᱮ ᱚᱯᱷᱤᱥᱤᱭᱟᱞ ᱥᱠᱨᱤᱯᱴ ᱢᱮᱱᱛᱮ ᱠᱟᱛᱷᱟ ᱢᱮᱱᱟᱜ ᱟᱠᱟᱫᱼᱟ᱾ ᱥᱟᱱᱟᱢ ᱯᱟᱹᱨᱥᱤ ᱨᱮᱱᱟᱜ ᱜᱮ ᱚᱯᱷᱤᱥᱤᱭᱟᱞ ᱥᱠᱨᱤᱯᱴ ᱢᱮᱱᱟᱜ ᱟᱠᱟᱫᱼᱟ ᱵᱷᱟᱨᱚᱛ ᱫᱤᱥᱚᱢ ᱛᱟᱞᱟᱨᱮ᱾ ᱟᱵᱚ ᱥᱟᱱᱛᱟᱲᱤ ᱯᱟᱹᱨᱥᱤ ᱨᱮᱱᱟᱜ ᱚᱯᱷᱤᱥᱤᱭᱟᱞ ᱥᱠᱨᱤᱯᱴ ᱫᱚ ᱚᱞᱪᱤᱠᱤ ᱠᱟᱱᱟ᱾ ᱱᱚᱣᱟ ᱫᱚ ᱥᱚᱨᱵᱚᱢᱟᱱᱱᱚ, ᱥᱚᱨᱵᱚᱜᱨᱟᱡᱽᱡᱚ ᱠᱟᱱᱟ ᱵᱷᱟᱨᱚᱛ ᱫᱤᱥᱚᱢ ᱛᱟᱞᱟᱨᱮ᱾ ᱵᱮᱝᱜᱚᱞ ᱨᱮ ᱡᱟᱦᱟᱸ ᱜᱮ ᱥᱟᱱᱛᱟᱲᱤ ᱨᱮᱱᱟᱜ ᱚᱞᱚᱜ ᱯᱟᱲᱦᱟᱣ ᱦᱩᱭᱩᱜ ᱠᱟᱱᱟ, ᱚᱸᱰᱮ ᱚᱞᱪᱤᱠᱤ ᱛᱮᱜᱮ ᱥᱟᱱᱟᱢ ᱯᱚᱛᱚᱵ ᱠᱚ ᱥᱮ ᱠᱤᱛᱟᱵ ᱠᱚ ᱪᱷᱟᱯᱟ ᱤᱫᱤ ᱠᱟᱜᱼᱟ, ᱡᱟᱦᱟᱸ ᱠᱤ ᱠᱞᱟᱥ 1 ᱠᱷᱚᱱ ᱱᱤᱛᱚᱜ PG ᱞᱮᱵᱮᱞ ᱫᱷᱟᱹᱵᱤᱡ ᱥᱮ ᱮᱴᱟᱜ ᱮᱴᱟᱜ ᱥᱟᱵᱡᱮᱠᱴ ᱠᱚᱦᱚᱸ ᱟᱨᱦᱚᱸ ᱚᱱᱟ ᱡᱟᱦᱟᱸ ᱛᱤᱱᱟᱹᱜ ᱜᱮ ᱢᱮᱱᱟᱜ ᱟᱠᱟᱫ, ᱠᱷᱟᱹᱞᱤ ᱞᱮᱝᱜᱩᱭᱮᱡᱽ ᱫᱚ ᱵᱟᱝ, ᱥᱟᱱᱟᱢ ᱥᱟᱵᱡᱮᱠᱴ, ᱥᱟᱱᱟᱢ ᱵᱤᱥᱚᱭ ᱠᱚ ᱚᱱᱟ ᱠᱚ ᱚᱞᱪᱤᱠᱤ ᱡᱮ ᱥᱟᱱᱛᱟᱲᱤ ᱛᱮ ᱚᱞᱚᱜ ᱯᱟᱲᱦᱟᱣ ᱚᱱᱟ ᱚᱞᱪᱤᱠᱤ ᱛᱮ ᱦᱩᱭᱩᱜᱚᱜᱼᱟ᱾ ᱟᱵᱚ ᱫᱩᱠ ᱨᱮᱱᱟᱜ ᱠᱟᱛᱷᱟ ᱫᱚ ᱡᱷᱟᱲᱠᱷᱚᱸᱰ ᱯᱚᱱᱚᱛ ᱨᱮ ᱩᱱᱟᱹᱜ ᱥᱟᱸᱜᱮ ᱥᱟᱱᱛᱟᱲ, ᱡᱟᱦᱟᱸ ᱠᱤ ᱱᱤᱛᱚᱜ ᱞᱟᱹᱭ ᱜᱟᱱ ᱞᱮᱠᱷᱟᱱ 28-29 ᱞᱟᱠᱷ ᱥᱟᱱᱛᱟᱲ ᱱᱚᱰᱮ ᱢᱮᱱᱟᱜ ᱟᱠᱟᱫ ᱵᱚᱱᱟ᱾ ᱟᱥᱟᱢ ᱫᱤᱥᱚᱢ ᱨᱮ ᱛᱤᱱᱟᱹᱜ? 2.25 ᱞᱟᱠᱷ᱾ ᱚᱞᱪᱤᱠᱤ ᱥᱟᱱᱛᱟᱲᱤ ᱯᱟᱹᱨᱥᱤ ᱞᱟᱹᱜᱤᱫ ᱵᱟᱭ ᱞᱟᱹᱜᱩ ᱦᱚᱪᱚᱭᱮᱫ ᱛᱟᱵᱚᱱ, ᱱᱚᱣᱟ ᱨᱮ ᱢᱤᱫᱴᱟᱝ ᱵᱟᱫᱷᱟ᱾ ᱱᱚᱜᱼᱚᱭ ᱦᱟᱞᱮ ᱜᱮ ᱡᱟᱦᱟᱸ ᱠᱞᱟᱥ 3 ᱥᱮ ᱯᱮ ᱪᱟᱱᱟᱪ ᱠᱷᱚᱱ ᱢᱚᱬᱮ ᱪᱟᱱᱟᱪ ᱫᱷᱟᱹᱵᱤᱡ ᱮᱞᱠᱷᱟ ᱟᱨ ᱥᱟᱶᱛᱟ ᱤᱭᱟᱹ ᱨᱮᱱᱟᱜ ᱡᱮ ᱞᱚᱭᱚᱝ ᱢᱮᱱᱛᱮ ᱡᱟᱦᱟᱸ ᱠᱚ ᱢᱮᱛᱟᱜ ᱠᱟᱱ ᱛᱟᱦᱮᱱᱟ, ᱥᱮ EVS English ᱛᱮᱠᱚ ᱢᱮᱛᱟᱜ ᱠᱟᱱ, ᱱᱚᱣᱟ ᱠᱚ ᱚᱱᱩᱵᱟᱫ ᱦᱩᱭᱱᱟ᱾ ᱟᱨ ᱱᱚᱣᱟ ᱨᱮ ᱟᱵᱚ ᱰᱟᱭᱨᱮᱠᱴ JCERT ᱨᱤᱱᱤᱡ